ᱟᱨ ᱥᱴᱩᱰᱤᱭᱳ ᱫᱚ ᱱᱚᱜᱼᱚᱭ ᱵᱩᱠᱟᱹᱣ, ᱟᱨ ᱥᱴᱩᱰᱤᱭᱳ ᱱᱚᱜᱼᱚᱭ ᱵᱤᱠᱟᱥ ᱢᱟᱨᱟᱱᱰᱤ ᱟᱵᱚ ᱯᱟᱹᱴᱷᱩᱣᱟᱹ ᱠᱚᱲᱟ ᱭᱟᱜ ᱥᱴᱩᱰᱤᱭᱳ ᱠᱟᱱᱟ᱾ ᱟᱫᱚ ᱡᱟᱦᱟᱸᱭ ᱜᱮ ᱜᱟᱡᱟᱲ ᱢᱟᱭᱮ ᱥᱟᱱᱟᱢ ᱠᱚᱲᱟ ᱠᱚ, ᱢᱟ ᱥᱟᱱᱟᱢ ᱠᱚ ᱡᱚᱦᱟᱨ ᱜᱮ, ᱡᱚᱦᱟᱨ ᱜᱮ᱾ ᱤᱧ ᱵᱤᱠᱟᱥ ᱢᱟᱨᱟᱱᱰᱤ᱾ ᱛᱮᱦᱮᱧ ᱢᱤᱫᱴᱮᱡ ᱟᱹᱰᱤ ᱨᱟᱹᱥᱠᱟᱹ ᱠᱷᱚᱵᱚᱨᱤᱧ ᱟᱹᱜᱩ ᱟᱯᱮ ᱠᱟᱱᱟ᱾ ᱛᱮᱦᱮᱧ ᱫᱚ ᱱᱚᱣᱟ ᱱᱟᱣᱟᱱᱟᱜ ᱪᱮᱱᱮᱞ ᱨᱮᱯᱮ ᱧᱮᱞᱮᱧ ᱠᱟᱱᱟ, ᱟᱹᱰᱤ ᱰᱷᱮᱨ ᱪᱮᱱᱮᱞ ᱨᱮᱯᱮ ᱧᱮᱞᱮᱧ ᱠᱟᱱᱟ᱾ ᱢᱟ ᱟᱫᱚ ᱟᱭᱢᱟ ᱦᱚᱲ ᱯᱮ ᱧᱮᱞ ᱴᱷᱤᱠ ᱠᱟᱫᱤᱧ ᱜᱮᱭᱟ᱾ ᱤᱧᱟᱹᱜ ᱧᱩᱛᱩᱢ ᱦᱩᱭᱩᱜ ᱠᱟᱱᱟ ᱵᱤᱠᱟᱥ ᱢᱟᱨᱟᱱᱰᱤ, ᱚᱠᱟ ᱫᱚ ᱤᱧᱟᱹᱜ ᱟᱞᱵᱟᱢ ᱦᱩᱭᱩᱜ ᱠᱟᱱᱟ ᱯᱷᱮᱢᱟᱥ ᱵᱟᱞᱟ, ᱮᱠᱫᱚᱢ ᱦᱚᱯᱚᱱ ᱢᱟᱹᱭ ᱵᱮᱞᱟᱭ ᱨᱟᱠᱟᱵ ᱥᱟᱶᱛᱮ ᱫᱷᱤᱨᱤ ᱢᱟ ᱛᱟᱯᱚᱞ ᱨᱮ ᱪᱮᱫᱟᱜ ᱦᱚᱯᱚᱱ ᱢᱟᱹᱭᱮᱢ ᱫᱩᱲᱩᱵ ᱟᱠᱟᱱ᱾ ᱟᱫᱚ ᱛᱮᱦᱮᱧ ᱫᱚ ᱦᱟᱱᱛᱮ ᱱᱟᱛᱮ ᱫᱚ ᱵᱟᱹᱧ ᱯᱩᱥᱞᱟᱹ ᱯᱮᱭᱟ᱾ ᱛᱤᱱᱟᱹᱜ ᱠᱩᱲᱤ ᱠᱚᱲᱟ ᱢᱮᱱᱟᱜ ᱯᱮᱭᱟ ᱫᱩᱞᱟᱹᱲ ᱪᱚᱠᱠᱚᱨ ᱯᱮ ᱯᱟᱲᱟᱣ ᱟᱠᱟᱱᱟ, ᱟᱨ ᱛᱤᱱᱟᱹᱜ ᱤᱭᱩᱴᱩᱵᱟᱨ ᱢᱮᱱᱟᱜ ᱯᱮᱭᱟ ᱵᱷᱤᱰᱤᱭᱳ ᱵᱟᱯᱮ ᱟᱹᱜᱩ ᱫᱟᱲᱮᱭᱟᱜ ᱠᱟᱱᱟ, ᱵᱷᱤᱰᱤᱭᱳ ᱵᱟᱯᱮ ᱵᱮᱱᱟᱣ ᱫᱟᱲᱮᱭᱟᱜ ᱠᱟᱱᱟ᱾ ᱵᱷᱤᱰᱤᱭᱳ ᱵᱮᱱᱟᱣ ᱢᱟᱯᱮ ᱢᱮᱱᱮᱫ ᱠᱟᱱ, ᱞᱮᱠᱤᱱ ᱵᱷᱤᱰᱤᱭᱳ ᱫᱚ ᱪᱤᱠᱟ ᱯᱮ ᱵᱮᱱᱟᱣᱟ? ᱟᱫᱚ ᱛᱤᱦᱤᱧᱤᱧ ᱵᱟᱲᱟᱭ ᱦᱚᱪᱚ ᱯᱮᱭᱟ ᱵᱷᱤᱰᱤᱭᱳ ᱪᱤᱠᱟ ᱯᱮ ᱵᱮᱱᱟᱣᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱟᱭᱢᱟ ᱦᱚᱲ ᱤᱭᱩᱴᱩᱵᱟᱨ ᱢᱮᱱᱟᱜ ᱯᱮᱭᱟ, ᱢᱮᱱᱠᱷᱟᱱ ᱱᱟᱣᱟ ᱱᱟᱣᱟ ᱤᱭᱩᱴᱩᱵᱟᱨ, ᱢᱮᱱᱠᱷᱟᱱ ᱥᱮᱨᱮᱧ ᱫᱚ ᱚᱠᱟ ᱨᱮᱯᱮ ᱨᱮᱠᱚᱨᱰᱤᱝ ᱦᱚᱪᱚᱭᱟ, ᱵᱷᱤᱰᱤᱭᱳ ᱫᱚ ᱚᱠᱚᱭ ᱴᱷᱮᱡ ᱯᱮ ᱵᱮᱱᱟᱣ ᱦᱚᱪᱚᱭᱟ, ᱠᱮᱢᱮᱨᱟ ᱫᱚ ᱚᱠᱟ ᱨᱮᱯᱮ ᱧᱟᱢ ᱛᱟᱯᱮᱭᱟ, ᱜᱟᱡᱟᱲ ᱨᱮ ᱪᱟᱞᱟᱣ ᱠᱟᱛᱮ ᱯᱮ ᱥᱩᱴᱟ ᱥᱮ ᱱᱚᱛᱮ ᱯᱟᱨᱠ ᱨᱮ ᱪᱟᱞᱟᱣ ᱠᱟᱛᱮ? ᱱᱟᱯᱟᱭ ᱱᱟᱯᱟᱭ ᱠᱩᱲᱤ ᱯᱮ ᱯᱟᱴᱟᱣ ᱟᱠᱟᱫ ᱠᱚᱣᱟ, ᱢᱮᱱᱠᱷᱟᱱ ᱵᱷᱤᱰᱤᱭᱳ ᱥᱩᱴᱤᱝ ᱵᱟᱯᱮ ᱢᱮᱱᱮᱫ ᱠᱟᱱ᱾ ᱵᱷᱤᱰᱤᱭᱳ ᱵᱮᱱᱟᱣ ᱞᱟᱵᱟᱨ ᱠᱚᱲᱟ ᱠᱩᱲᱤ ᱢᱟ ᱢᱮᱱᱟᱜ ᱯᱮ, ᱢᱮᱱᱠᱷᱟᱱ ᱚᱠᱚᱭ ᱢᱟ ᱫᱩᱞᱟᱹᱲ ᱨᱮ ᱫᱷᱳᱠᱟᱭ ᱧᱟᱢ ᱟᱠᱟᱫ, ᱚᱠᱚᱭ ᱢᱟᱭ ᱡᱟᱶᱟᱭ ᱵᱟᱹᱜᱤᱭᱟᱫᱮ᱾ ᱛᱚᱵᱮ ᱚᱱᱠᱟᱱ ᱥᱮᱨᱮᱧ ᱵᱷᱤᱰᱤᱭᱳ ᱟᱹᱜᱩᱭ ᱞᱟᱹᱜᱤᱫ ᱟᱯᱮ ᱠᱚᱲᱟ ᱠᱚ ᱟᱹᱰᱤ ᱟᱸᱴ ᱯᱮ ᱠᱩᱨᱩᱢᱩᱴᱩᱭᱮᱫᱟ᱾ ᱛᱮᱦᱮᱧ ᱫᱚ ᱤᱧᱟᱹᱜ ᱥᱴᱩᱰᱤᱭᱳ ᱠᱷᱚᱱ ᱟᱯᱮ ᱥᱮᱨᱮᱧᱤᱧ ᱮᱢᱟ ᱯᱮᱭᱟ ᱟᱨ ᱵᱷᱤᱰᱤᱭᱳᱧ ᱵᱮᱱᱟᱣ ᱟᱯᱮᱭᱟ ᱯᱩᱨᱟᱹ ᱵᱤᱱᱫᱟᱥ ᱠᱚᱢ ᱠᱷᱚᱨᱪᱟ ᱛᱮ᱾ ᱛᱮᱦᱮᱧ ᱫᱚ ᱤᱧᱟᱹᱜ ᱥᱴᱩᱰᱤᱭᱳ ᱧᱮᱞ ᱦᱚᱪᱚ ᱯᱮᱭᱟ, ᱵᱤᱠᱟᱥ ᱢᱟᱨᱟᱱᱰᱤ ᱥᱴᱩᱰᱤᱭᱳ᱾ ᱚᱠᱚᱭ ᱠᱚ ᱫᱩᱞᱟᱹᱲ ᱨᱮ ᱫᱷᱳᱠᱟ ᱯᱮ ᱧᱟᱢ ᱠᱟᱫᱟ ᱥᱮ ᱱᱟᱣᱟ ᱱᱟᱣᱟ ᱤᱭᱩᱴᱩᱵᱟᱨ ᱢᱮᱱᱟᱜ ᱯᱮᱭᱟ, ᱥᱮᱨᱮᱧ ᱵᱟᱯᱮ ᱵᱮᱱᱟᱣ ᱫᱟᱲᱮᱭᱟᱜ ᱠᱟᱱᱟ, ᱠᱮᱢᱮᱨᱟ ᱡᱟᱹᱨᱩᱲ ᱯᱮ ᱠᱟᱱᱟ, ᱥᱮᱨᱮᱧ ᱡᱟᱹᱨᱩᱲ ᱯᱮ ᱠᱟᱱᱟ, ᱞᱤᱨᱤᱠᱥ ᱡᱟᱹᱨᱩᱲ ᱠᱟᱱᱟ, ᱥᱮ ᱡᱚᱛᱚ ᱵᱷᱤᱰᱤᱭᱳ ᱵᱮᱱᱟᱣ, ᱚᱠᱚᱭ ᱠᱚ ᱥᱟᱯᱱᱟ ᱢᱮᱱᱟᱜ ᱛᱟᱯᱮᱭᱟ ᱵᱷᱤᱰᱤᱭᱳ ᱨᱮ ᱦᱤᱡᱩᱜ ᱞᱟᱹᱜᱤᱫ, ᱵᱷᱤᱰᱤᱭᱳ ᱵᱮᱱᱟᱣ ᱞᱟᱹᱜᱤᱫ, ᱛᱮᱦᱮᱧ ᱱᱚᱣᱟ ᱵᱷᱤᱰᱤᱭᱳ ᱧᱮᱞ ᱛᱟᱵᱚᱱ ᱯᱮ᱾ ᱛᱮᱦᱮᱧ ᱤᱧᱟᱹᱜ ᱥᱴᱩᱰᱤᱭᱳᱧ ᱧᱮᱞ ᱦᱚᱪᱚ ᱯᱮᱭᱟ ᱟᱨ ᱚᱸᱰᱮ ᱠᱷᱚᱱ ᱯᱩᱨᱟᱹ ᱥᱮᱨᱮᱧ ᱟᱯᱮᱧ ᱮᱢᱟ ᱯᱮᱭᱟ ᱨᱮᱠᱚᱨᱰᱤᱝ ᱠᱟᱛᱮ ᱟᱨ ᱵᱷᱤᱰᱤᱭᱳ ᱵᱮᱱᱟᱣ ᱠᱟᱛᱮ᱾ ᱫᱮᱞᱟ ᱛᱚᱵᱮ ᱟᱯᱮᱭᱟᱜ ᱥᱟᱯᱱᱟ ᱯᱩᱨᱟᱹᱣ ᱯᱮ, ᱵᱷᱤᱰᱤᱭᱳ ᱵᱮᱱᱟᱣ ᱯᱮ, ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱱᱚᱜᱼᱚᱭ ᱱᱚᱣᱟ ᱫᱚ ᱟᱞᱮ ᱚᱲᱟᱜ ᱠᱟᱱᱟ᱾ ᱟᱞᱮ ᱚᱲᱟᱜ ᱫᱚ ᱦᱩᱭᱩᱜ ᱠᱟᱱᱟ, ᱫᱚᱢ ᱵᱟᱯᱮ ᱵᱟᱲᱟᱭᱟ, ᱟᱞᱮ ᱚᱲᱟᱜ ᱫᱚ ᱠᱟᱱᱟ ᱡᱷᱟᱲᱠᱷᱚᱸᱰ, ᱴᱷᱤᱠ ᱜᱮᱭᱟ, ᱡᱷᱟᱲᱠᱷᱚᱸᱰ᱾ ᱟᱨ ᱟᱞᱮ ᱫᱚ ᱦᱩᱭᱩᱜ ᱠᱟᱱᱟ ᱥᱟᱦᱮᱵᱽᱜᱚᱸᱡᱽ ᱡᱮᱞᱟ᱾ ᱟᱞᱮ ᱫᱚ ᱪᱤᱨᱤᱡ ᱪᱤᱨᱤᱡ ᱚᱲᱟᱜ ᱛᱮ ᱵᱚᱞᱚ ᱪᱟᱞᱟᱜ ᱠᱟᱱᱟ᱾ ᱟᱨ ᱱᱚᱜᱼᱚ ᱱᱚᱣᱟ ᱚᱲᱟᱜ ᱧᱮᱞᱮᱫ ᱠᱟᱱ, ᱱᱚᱜᱼᱚ ᱱᱚᱣᱟ ᱚᱲᱟᱜ ᱨᱮᱜᱮ ᱫᱚ ᱱᱚᱜᱼᱚᱭ ᱯᱮ ᱧᱮᱞᱮᱫ ᱠᱟᱱ, ᱱᱚᱣᱟ ᱱᱤᱛᱚᱜ ᱱᱚᱜᱼᱚᱭ ᱵᱚᱞᱚᱭᱮᱱᱟ᱾ ᱟᱨ ᱵᱚᱞᱚ ᱫᱚ ᱱᱚᱜᱼᱚ ᱱᱚᱸᱰᱮ ᱢᱤᱫᱴᱮᱡ ᱡᱷᱟᱞᱚᱨ ᱠᱚ ᱢᱮᱱᱟᱜᱼᱟ᱾ ᱥᱴᱩᱰᱤᱭᱳ ᱵᱚᱞᱚᱜ ᱞᱟᱦᱟ ᱨᱮᱫᱚ ᱧᱮᱞ ᱦᱚᱪᱚᱭᱮᱫ ᱯᱮᱭᱟ᱾ ᱯᱩᱨᱟᱹ ᱞᱟᱭᱤᱴ ᱴᱷᱤᱠ᱾ ᱟᱨ ᱥᱴᱩᱰᱤᱭᱳ ᱫᱚ ᱱᱚᱜᱼᱚᱭ ᱵᱩᱠᱟᱹᱣ, ᱟᱨ ᱥᱴᱩᱰᱤᱭᱳ ᱱᱚᱜᱼᱚᱭ ᱵᱤᱠᱟᱥ ᱢᱟᱨᱟᱱᱰᱤ ᱟᱵᱚ ᱰᱟᱺᱜᱩᱣᱟᱹ ᱠᱚᱲᱟ ᱭᱟᱜ ᱥᱴᱩᱰᱤᱭᱳ ᱠᱟᱱᱟ᱾ ᱫᱚ ᱡᱟᱦᱟᱸᱭ ᱜᱮ ᱜᱟᱡᱟᱲ ᱥᱮᱫ ᱠᱷᱚᱡ ᱚᱨ ᱟᱹᱜᱩ ᱠᱟᱛᱮ ᱱᱚᱰᱮ ᱫᱚᱯᱮ ᱥᱮᱨᱮᱧ ᱫᱟᱲᱮᱭᱟᱜᱼᱟ᱾ ᱱᱚᱜᱼᱚᱭ ᱱᱤᱛᱚᱜ ᱵᱷᱤᱰᱤᱭᱳ ᱞᱮ ᱮᱰᱤᱴᱤᱝ ᱠᱟᱱ ᱛᱟᱦᱮᱸᱜᱼᱟ, ᱱᱚᱜᱼᱚᱭ ᱱᱤᱛᱚᱜ ᱤᱧ ᱮᱠᱥᱯᱳᱨᱴ ᱠᱟᱫᱟ᱾ ᱟᱨ ᱥᱴᱩᱰᱤᱭᱳ ᱨᱮᱭᱟᱜ ᱱᱟᱡᱟᱨ ᱫᱚ ᱱᱚᱜᱼᱚ ᱱᱚᱝᱠᱟ᱾ ᱱᱚᱰᱮ ᱢᱤᱫᱴᱮᱡ ᱠᱩᱨᱥᱤ ᱢᱮᱱᱟᱜ ᱛᱟᱞᱮᱭᱟ, ᱱᱚᱰᱮ ᱫᱚ ᱟᱯᱮ ᱦᱮᱡ ᱠᱟᱛᱮ ᱠᱩᱲᱤ ᱠᱚᱲᱟ ᱯᱮ ᱫᱩᱲᱩᱵ ᱫᱟᱲᱮᱭᱟᱜᱼᱟ ᱟᱨ ᱯᱮ ᱦᱟᱹᱲᱩᱵ ᱫᱟᱲᱮᱭᱟᱜᱼᱟ᱾ ᱟᱨ ᱱᱚᱰᱮ ᱠᱷᱚᱡ ᱜᱮ ᱵᱟᱹᱲᱦᱤᱭᱟᱹ ᱵᱟᱹᱲᱦᱤᱭᱟᱹ ᱥᱮᱨᱮᱧ ᱠᱚᱢ ᱠᱷᱚᱨᱪᱟ ᱨᱮ, ᱚᱠᱚᱭ ᱠᱚ ᱥᱟᱯᱱᱟ ᱢᱮᱱᱟᱜ ᱛᱟᱯᱮᱭᱟ ᱵᱷᱤᱰᱤᱭᱳ ᱵᱮᱱᱟᱣ ᱞᱟᱹᱜᱤᱫ, ᱱᱚᱰᱮ ᱠᱷᱚᱡ ᱜᱮ ᱵᱷᱤᱰᱤᱭᱳ ᱵᱮᱱᱟᱣ ᱥᱮᱨᱮᱧ ᱵᱚᱱ ᱨᱮᱠᱚᱨᱰᱤᱝᱟ, ᱮᱠᱫᱚᱢ ᱥᱮᱨᱮᱧ ᱠᱚᱢ ᱠᱷᱚᱨᱪᱟ ᱨᱮ ᱡᱮᱢᱚᱱ ᱵᱷᱤᱰᱤᱭᱳ ᱵᱚᱱ ᱵᱮᱱᱟᱣ᱾ ᱟᱭᱢᱟ ᱦᱚᱲ ᱵᱷᱤᱰᱤᱭᱳ ᱵᱮᱱᱟᱣ ᱯᱮ ᱢᱮᱱᱫᱟ, ᱢᱮᱱᱠᱷᱟᱱ ᱯᱚᱭᱥᱟ ᱵᱟᱝ ᱛᱮ ᱵᱟᱯᱮ ᱵᱮᱱᱟᱣ ᱫᱟᱲᱮᱭᱟᱜ ᱠᱟᱱᱟ᱾ ᱟᱫᱚ ᱰᱤᱥᱠᱨᱤᱯᱥᱚᱱ ᱨᱮ ᱱᱟᱢᱵᱟᱨ ᱢᱮᱱᱟᱜ ᱛᱟᱵᱚᱱᱟ, ᱡᱚᱛᱚ ᱦᱚᱲ ᱯᱷᱳᱱ ᱛᱟᱵᱚᱱ ᱯᱮ᱾ ᱱᱚᱜᱼᱚᱭ ᱵᱟᱦᱨᱮ ᱨᱮᱭᱟᱜ ᱯᱮ ᱧᱮᱞ ᱠᱮᱫᱟ, ᱱᱤᱛᱚᱜ ᱫᱚ ᱦᱟᱱᱛᱮ ᱚᱠᱟ ᱫᱚᱠᱚ ᱥᱮᱨᱮᱧᱮᱫ ᱠᱟᱱ ᱵᱷᱤᱛᱨᱤ ᱨᱮ, ᱫᱮᱞᱟ ᱚᱸᱰᱮᱧ ᱧᱮᱞ ᱦᱚᱪᱚ ᱞᱮᱯᱮ ᱜᱮ᱾ ᱴᱷᱤᱠ ᱜᱮᱭᱟ, ᱱᱚᱰᱮ ᱟᱹᱰᱤ ᱢᱚᱡᱽ, ᱡᱚᱛᱚ ᱠᱷᱚᱡ ᱞᱟᱦᱟᱨᱮ ᱠᱩᱲᱤ ᱯᱮ ᱟᱹᱜᱩ ᱠᱚ ᱠᱷᱟᱡ ᱫᱚ ᱱᱚᱣᱟ ᱵᱟᱦᱟ ᱫᱚᱠᱚ ᱠᱚᱭᱚᱜᱟᱜ ᱜᱮᱭᱟ, ᱱᱚᱣᱟ ᱟᱹᱰᱤ ᱢᱚᱡᱽ ᱵᱟᱦᱟ᱾ ᱩᱥᱠᱮ ᱵᱟᱫ ᱫᱚᱥᱟᱨᱟᱜ ᱵᱟᱦᱟ ᱫᱚ ᱱᱚᱜᱼᱚᱸᱰᱮ ᱢᱮᱱᱟᱜᱼᱟ, ᱟᱨ ᱛᱮᱥᱟᱨᱟᱜ ᱵᱟᱦᱟ ᱫᱚ ᱱᱚᱰᱮ ᱢᱮᱱᱟᱜᱼᱟ᱾ ᱱᱚᱰᱮ ᱢᱤᱫᱴᱮᱡ ᱠᱤᱵᱳᱨᱰ ᱢᱮᱱᱟᱜ ᱛᱟᱞᱮᱭᱟ ᱮᱠᱫᱚᱢ ᱵᱟᱱᱟᱢ ᱞᱟᱹᱜᱤᱫ, ᱦᱟᱱᱛᱮ ᱨᱮ ᱰᱤᱡᱮ ᱵᱚᱠᱥ ᱟᱯᱮ ᱠᱩᱲᱤ ᱠᱚᱲᱟ ᱞᱟᱹᱜᱤᱫ ᱢᱮᱱᱟᱜᱼᱟ᱾ ᱟᱨ ᱱᱚᱰᱮ ᱟᱹᱰᱤ ᱢᱚᱡᱽ ᱱᱚᱜᱼᱚᱭ ᱯᱷᱳᱢ ᱵᱮᱱᱟᱣ ᱠᱟᱱᱟ, ᱯᱷᱳᱢ ᱛᱮ ᱮᱠᱫᱚᱢ ᱮᱥᱮᱫ, ᱟᱹᱰᱤ ᱪᱮᱦᱨᱟ ᱧᱮᱞᱚᱜ ᱠᱟᱱᱟ ᱞᱳᱠᱮᱥᱚᱱ ᱦᱚᱸ᱾ ᱟᱫᱚ ᱱᱚᱰᱮ ᱠᱷᱚᱡ ᱯᱮ ᱵᱚᱞᱚᱜᱼᱟ ᱵᱷᱤᱛᱨᱤ ᱥᱮᱫ ᱥᱮᱨᱮᱧ ᱞᱟᱹᱜᱤᱫ᱾ ᱟᱨ ᱱᱚᱜᱼᱚᱸᱰᱮ, ᱱᱚᱰᱮ ᱠᱷᱚᱡ ᱜᱮᱠᱚ ᱥᱮᱨᱮᱧ ᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱰᱮ ᱵᱷᱤᱛᱨᱤ ᱨᱮᱦᱚᱸ ᱟᱹᱰᱤ ᱢᱚᱡᱽ ᱥᱟᱡᱟᱣ ᱠᱟᱱᱟ, ᱱᱚᱰᱮ ᱞᱟᱭᱤᱴ ᱠᱚ ᱞᱟᱜᱟᱣ ᱠᱟᱱᱟ᱾ ᱟᱨ ᱱᱚᱜᱼᱚᱸᱰᱮ ᱥᱮᱨᱮᱧ ᱦᱩᱭᱩᱜ ᱠᱟᱱᱟ ᱱᱚᱝᱠᱟ ᱠᱟᱛᱮ, ᱴᱷᱤᱠ ᱜᱮᱭᱟ᱾ ᱟᱨ ᱯᱩᱨᱟᱹ ᱱᱚᱝᱠᱟ ᱠᱟᱛᱮ ᱥᱮᱨᱮᱧ ᱦᱩᱭᱩᱜ ᱠᱟᱱᱟ ᱱᱚᱰᱮ᱾ ᱱᱚᱜᱼᱚᱸᱰᱮ ᱛᱚᱛᱷᱱᱟ ᱠᱚ ᱱᱚᱰᱮ ᱥᱟᱴᱷᱟᱣ ᱛᱟᱯᱮ, ᱥᱟᱴᱷᱟᱣ ᱠᱟᱛᱮ ᱱᱚᱝᱠᱟ ᱠᱩᱲᱤ ᱠᱚᱲᱟ ᱱᱚᱰᱮ ᱥᱚᱜᱮ ᱠᱟᱛᱮ ᱜᱮ ᱥᱮᱨᱮᱧ ᱯᱮ᱾ ᱱᱚᱰᱮ ᱜᱩᱦᱩᱢ ᱫᱤᱯᱤᱞ ᱫᱤᱯᱤᱞ ᱥᱮ ᱞᱟᱭᱞᱟ ᱢᱩᱱᱤ ᱥᱮ ᱩᱥᱟᱹᱨᱟ ᱩᱥᱟᱹᱨᱟ ᱯᱷᱟᱭᱫᱟ ᱩᱴᱷᱟᱹᱣ ᱢᱮ, ᱮᱢᱟᱱ ᱛᱮᱭᱟᱜ ᱥᱮᱨᱮᱧ ᱱᱚᱰᱮ ᱯᱮ ᱨᱮᱠᱚᱨᱰᱤᱝ ᱫᱟᱲᱮᱭᱟᱜᱼᱟ᱾ ᱟᱨ ᱫᱮᱞᱟ ᱛᱚᱵᱮ ᱱᱤᱛᱚᱜ ᱵᱟᱦᱨᱮ ᱛᱮᱧ ᱩᱰᱩᱠᱚᱜ ᱠᱟᱱᱟ᱾ ᱟᱨ ᱵᱟᱦᱨᱮ ᱨᱮᱭᱟᱜ ᱟᱨ ᱢᱤᱫ ᱫᱷᱟᱣ ᱛᱮ ᱱᱟᱡᱟᱨᱟ ᱧᱮᱞ ᱛᱟᱵᱚᱱ ᱯᱮ᱾ ᱱᱚᱜᱼᱚᱭ ᱵᱤᱠᱟᱥ ᱢᱟᱨᱟᱱᱰᱤ ᱥᱴᱩᱰᱤᱭᱳ ᱨᱮ ᱟᱯᱮ ᱛᱤᱱᱟᱹᱜ ᱵᱷᱤᱰᱤᱭᱳ ᱵᱮᱱᱟᱣ ᱯᱮ ᱢᱮᱱᱫᱟ, ᱠᱮᱢᱮᱨᱟ ᱡᱟᱹᱨᱩᱲ ᱯᱮ ᱵᱷᱤᱰᱤᱭᱳ, ᱟᱨ ᱵᱷᱤᱰᱤᱭᱳ ᱨᱮ ᱥᱟᱯᱱᱟ ᱢᱮᱱᱟᱜ ᱛᱟᱯᱮᱭᱟ ᱟᱭᱢᱟ ᱦᱚᱲ, ᱢᱮᱱᱠᱷᱟᱱ ᱵᱷᱤᱰᱤᱭᱳ ᱵᱟᱯᱮ ᱵᱮᱱᱟᱣ ᱫᱟᱲᱮᱭᱟᱜ ᱠᱟᱱᱟ᱾ ᱟᱨ ᱛᱤᱦᱤᱧ ᱱᱚᱣᱟ ᱵᱤᱠᱟᱥ ᱢᱟᱨᱟᱱᱰᱤ ᱥᱴᱩᱰᱤᱭᱳ ᱨᱮ ᱛᱤᱦᱤᱧ ᱟᱹᱰᱤ ᱢᱚᱡᱽ ᱢᱚᱡᱽ ᱥᱮᱨᱮᱧ ᱨᱮᱠᱚᱨᱰᱤᱝᱚᱜ ᱠᱟᱱᱟ᱾ ᱱᱚᱰᱮ ᱛᱤᱱᱟᱹᱜ ᱤᱧᱟᱹᱜ ᱵᱷᱤᱰᱤᱭᱳ ᱨᱮ ᱥᱮᱨᱮᱧ ᱯᱮ ᱟᱸᱡᱚᱢᱮᱫ ᱠᱟᱱᱟ, ᱡᱚᱛᱚ ᱱᱚᱰᱮ ᱠᱷᱚᱱ ᱜᱮ ᱨᱮᱠᱚᱨᱰᱤᱝ ᱠᱟᱱᱟ᱾ ᱟᱨ ᱟᱹᱰᱤ ᱡᱷᱟᱠᱟᱥ ᱜᱮ ᱛᱤᱦᱤᱧ ᱵᱷᱤᱰᱤᱭᱳ ᱵᱮᱱᱟᱣ ᱟᱯᱮ ᱞᱟᱹᱜᱤᱫ ᱠᱩᱨᱩᱢᱩᱴᱩᱧ ᱞᱟᱜᱟᱣ᱾ ᱚᱠᱚᱭ ᱵᱷᱤᱰᱤᱭᱳ ᱵᱟᱯᱮ ᱵᱮᱱᱟᱣ ᱫᱟᱲᱮᱭᱟᱜ ᱠᱟᱱᱟ, ᱪᱮᱱᱮᱞ ᱵᱟᱯᱮ ᱠᱷᱩᱞᱟᱹᱣ ᱫᱟᱲᱮᱭᱟᱜ ᱠᱟᱱᱟ, ᱥᱮ ᱥᱮᱨᱮᱧ ᱵᱟᱯᱮ ᱚᱞ ᱫᱟᱲᱮᱭᱟᱜ ᱠᱟᱱᱟ, ᱥᱮ ᱵᱷᱤᱰᱤᱭᱳ ᱵᱟᱯᱮ ᱵᱮᱱᱟᱣ ᱫᱟᱲᱮᱭᱟᱜ ᱠᱟᱱᱟ, ᱡᱚᱛᱚᱣᱟᱜ ᱞᱟᱹᱜᱤᱫ ᱰᱤᱥᱠᱨᱤᱯᱥᱚᱱ ᱨᱮ ᱱᱚᱢᱵᱚᱨ ᱛᱟᱦᱮᱱ ᱠᱟᱱᱟ, ᱡᱚᱛᱚ ᱯᱷᱳᱱ ᱛᱟᱵᱚᱱ ᱯᱮ ᱟᱨ ᱤᱧ ᱴᱷᱮᱱ ᱠᱚᱱᱴᱮᱠᱴ ᱦᱟᱛᱟᱣ ᱛᱟᱵᱚᱱ ᱯᱮ ᱟᱨ ᱯᱩᱨᱟᱹ ᱟᱯᱮᱭᱟᱜ ᱢᱚᱱᱮ ᱨᱮᱭᱟᱜ ᱠᱟᱛᱷᱟ ᱤᱧ ᱯᱮ ᱞᱟᱹᱭ ᱫᱟᱲᱮᱭᱟᱜᱼᱟ᱾ ᱟᱞᱮ ᱟᱹᱛᱩ ᱫᱚ ᱠᱟᱱᱟ ᱠᱩᱥᱵᱟᱹ, ᱟᱨ ᱯᱳᱥᱴ ᱫᱚ ᱦᱩᱭᱩᱜ ᱠᱟᱱ ᱛᱟᱞᱮᱭᱟ ᱯᱳᱥᱴ ᱫᱚ ᱢᱟᱱᱰᱨᱳ ᱟᱨ ᱛᱷᱟᱱᱟ ᱢᱤᱨᱡᱟᱹ ᱪੌᱠᱤ᱾ ᱟᱨ ᱵᱟᱯᱮ ᱟᱸᱡᱚᱢᱮᱫ ᱠᱟᱱ ᱠᱷᱟᱡ ᱮᱰᱨᱮᱥ, ᱟᱞᱮ ᱫᱚ ᱡᱮᱞᱟ ᱠᱟᱱᱟ, ᱯᱮ ᱧᱟᱢᱟ᱾ ᱟᱹᱰᱤ ᱠᱚᱢ ᱛᱮ ᱵᱮᱱᱟᱜ ᱵᱷᱤᱰᱤᱭᱳ ᱰᱤᱥᱠᱨᱤᱯᱥᱚᱱ ᱨᱮ ᱢᱮᱱᱟᱜᱼᱟ, ᱡᱚᱛᱚ ᱦᱚᱲ ᱠᱚᱞ ᱛᱟᱵᱚᱱ ᱫᱟᱥ ᱦᱤᱡᱩᱜ ᱛᱟᱵᱚᱱ ᱥᱮᱨᱮᱧ, ᱜᱩᱦᱩᱢ ᱫᱤᱯᱤᱞ ᱥᱮᱨᱮᱧ, ᱯᱷᱟᱭᱫᱟ ᱩᱴᱷᱟᱹᱣ ᱵᱟᱞᱟ ᱯᱮ ᱞᱟᱭᱞᱟ ᱥᱮ ᱡᱷᱟᱱᱰᱟ ᱤᱥᱠᱤᱨ ᱵᱟᱞᱟ ᱮᱢᱟᱱ ᱛᱮᱭᱟᱜ ᱥᱮᱨᱮᱧ, ᱵᱷᱟᱹᱲᱩ ᱵᱷᱟᱹᱲᱩ ᱥᱮᱨᱮᱧ, ᱩᱥᱟᱹᱨᱟ ᱩᱥᱟᱹᱨᱟ ᱜᱟᱛ ᱢᱮ, ᱯᱷᱟᱭᱫᱟ ᱩᱴᱷᱟᱹᱣ ᱢᱮ᱾ ᱢᱟ ᱛᱚᱵᱮ ᱱᱚᱣᱟ ᱥᱴᱩᱰᱤᱭᱳ ᱛᱮ᱾